ᱦᱟᱭ ᱡᱷᱚᱛᱚ ᱥᱟᱱᱟᱢ ᱠᱚᱜᱮ, ᱤᱧᱟᱹᱜ ᱤᱭᱩᱴᱤᱭᱩᱵ ᱪᱮᱱᱮᱞ ᱨᱮ ᱟᱨ ᱢᱤᱫᱴᱮᱱ ᱱᱤᱭᱩ ᱵᱞᱚᱜ ᱨᱮ ᱥᱟᱹᱜᱩᱱ ᱫᱟᱨᱟᱢ ᱟᱨ ᱥᱟᱹᱜᱩᱱ ᱥᱮᱛᱟᱜ ᱡᱷᱚᱛᱚ ᱥᱟᱱᱟᱢ ᱠᱚᱜᱮ᱾ ᱟᱨ ᱤᱧ ᱫᱚ ᱛᱮᱦᱮᱧᱤᱧ ᱦᱮᱡ ᱟᱠᱟᱱᱟ, ᱪᱮᱫ ᱠᱚ ᱞᱟᱹᱭᱟ, ᱡᱟᱦᱟᱸ ᱢᱮᱞᱟ ᱨᱮ ᱧᱮᱞ ᱞᱮᱫ ᱜᱮᱭᱟ ᱯᱮ ᱡᱮ ᱢᱤᱫᱴᱟᱝ ᱪᱷᱤᱢᱨᱤ ᱦᱟᱛᱟᱣ ᱦᱩᱭ ᱞᱮᱱᱟ ᱢᱮᱱᱛᱮ᱾ ᱛᱚ ᱚᱱᱟ ᱪᱷᱤᱢᱨᱤ ᱨᱤᱧ ᱛᱮᱦᱮᱧ ᱫᱚ ᱦᱟᱹᱠᱩ ᱡᱚᱢ ᱦᱩᱭᱩᱜᱼᱟ᱾ ᱛᱚ ᱚᱱᱟ ᱠᱷᱟᱹᱛᱤᱨ ᱚᱱᱟ ᱪᱷᱤᱢᱨᱤ ᱫᱚ ᱚᱰᱟᱣ ᱦᱩᱭ ᱞᱮᱱᱟ᱾ ᱛᱚ ᱚᱸᱰᱮ ᱜᱤᱧ ᱦᱮᱡ ᱟᱠᱟᱱᱟ ᱱᱚᱣᱟ ᱢᱟᱴᱷ ᱨᱮ, ᱵᱟᱹᱫᱽ ᱨᱮ᱾ ᱛᱚ ᱩᱱᱠᱩ ᱜᱤᱧ ᱫᱮᱠᱷᱟᱣ ᱟᱵᱚᱱᱟ ᱱᱟᱜ ᱚᱱᱟ ᱪᱷᱤᱢᱨᱤ ᱨᱮ ᱛᱤᱱᱟᱹᱜ ᱜᱟᱱ ᱦᱟᱹᱠᱩ ᱠᱚ ᱧᱩᱨ ᱟᱠᱟᱱᱟ ᱢᱮᱱᱛᱮ᱾ ᱪᱚᱞᱚ᱾ ᱱᱚᱜᱼᱚᱭ ᱱᱚᱰᱮ, ᱚᱸᱰᱮ ᱚᱰᱟᱣ ᱦᱩᱭ ᱠᱟᱱᱟ᱾ ᱦᱮᱸ, ᱵᱟᱹᱭ ᱵᱟᱹᱭ ᱛᱮ ᱤᱭᱟᱹᱭ ᱢᱮ᱾ ᱱᱚᱜᱼᱚᱭ ᱱᱚᱰᱮ ᱞᱮ ᱚᱰᱟᱣ ᱦᱚᱴᱚ ᱞᱮᱜᱼᱟ᱾ ᱧᱩᱨ ᱟᱠᱟᱱᱟ ᱠᱚ ᱥᱮ ᱵᱟᱝᱟ? ᱚᱱᱠᱟ ᱫᱚ ᱵᱟᱝᱟ ᱵᱟᱝ? ᱤᱪᱟᱹᱜ ᱠᱚᱫᱚ ᱠᱚ ᱩᱰᱩᱠ ᱮᱱᱟ ᱥᱮ? ᱚᱱᱟ ᱵᱤᱱ ᱞᱟᱹᱭᱮᱫ ᱛᱟᱦᱮᱸᱫ ᱫᱚ, ᱩᱱᱠᱩ ᱤᱪᱟᱹᱜ ᱠᱚ᱾ ᱱᱚᱜᱼᱚ ᱱᱩᱠᱩ ᱱᱤᱱᱟᱹᱜ ᱜᱟᱱ, ᱢᱟᱱᱮ, ᱦᱚᱞᱟ ᱟᱨᱫᱷᱮᱠ ᱟᱹᱭᱩᱵ ᱮ ᱟᱹᱫᱤ ᱞᱮᱫ ᱠᱚᱣᱟ ᱟᱡ ᱟᱭᱳ᱾ ᱟᱫᱚ ᱦᱚᱞᱟ ᱫᱚ ᱠᱟᱹᱴᱤᱡ, ᱦᱳᱭ, ᱦᱚᱞᱟ ᱫᱚᱞᱮ ᱩᱛᱩ ᱠᱮᱫ ᱠᱚᱣᱟ ᱟᱫᱚ, ᱦᱚᱞᱟ ᱜᱮ᱾ ᱪᱩᱱᱟᱹ ᱯᱩᱴᱤ ᱠᱚ ᱡᱷᱚᱛᱚ ᱠᱚ ᱵᱟᱝ? ᱱᱚᱜᱼᱚᱭ ᱱᱤᱝᱠᱟᱹᱱ ᱠᱚ ᱠᱚ ᱛᱟᱦᱮᱸ ᱞᱮᱱᱟ ᱠᱚ᱾ ᱱᱚᱜᱼᱚᱭ ᱛᱟᱨᱟ ᱟᱨᱚ ᱞᱤᱧ ᱱᱚᱰᱮ ᱞᱤᱧ ᱚᱰᱟᱣ ᱦᱚᱴᱚ ᱠᱮᱜᱼᱟ᱾ ᱟᱫᱚ ᱦᱟᱯᱮ ᱟᱨᱚ ᱛᱤᱱᱟᱹᱜ ᱜᱟᱱ ᱠᱚ ᱧᱩᱨᱩᱜᱼᱟ ᱱᱟᱜ᱾ ᱟᱫᱚ ᱱᱤᱱᱟᱹᱜ ᱜᱮᱠᱚ ᱦᱩᱭ ᱠᱟᱱᱟ᱾ ᱦᱚᱞᱟ ᱟᱨᱫᱷᱮᱠ ᱫᱚᱞᱮ ᱡᱚᱢ ᱠᱮᱫ ᱠᱚᱣᱟ ᱠᱚ ᱦᱚᱞᱟ ᱟᱹᱭᱩᱵ ᱨᱮᱜᱮ᱾ ᱟᱨ ᱠᱟᱹᱡ ᱪᱩᱞᱩᱝ ᱜᱮᱠᱚ ᱧᱩᱨ ᱟᱠᱟᱱᱟ ᱛᱮᱦᱮᱧ ᱫᱚ᱾ ᱦᱚᱞᱟ ᱫᱚ ᱠᱟᱹᱴᱤᱡ ᱰᱷᱮᱨ ᱧᱚᱜ ᱠᱚ ᱧᱩᱨ ᱞᱮᱱ ᱜᱮᱭᱟ ᱠᱚ᱾ ᱦᱚᱞᱟ ᱫᱚ ᱟᱫᱚ ᱡᱷᱚᱛᱚ ᱦᱚᱲ ᱜᱮᱞᱮ ᱡᱚᱢ ᱵᱟᱲᱟ ᱠᱮᱜᱼᱟ ᱞᱮ᱾ ᱟᱫᱚ ᱛᱮᱦᱮᱧ ᱫᱚ ᱩᱱᱟᱹᱜ ᱦᱚᱲ ᱫᱚ ᱵᱟᱞᱮ ᱦᱩᱭᱩᱜᱼᱟ ᱱᱟᱜ᱾ ᱛᱚ ᱦᱟᱯᱮ ᱠᱟᱹᱴᱤᱡ ᱣᱮᱴ ᱦᱩᱭᱩᱜ ᱠᱟᱱᱟ, ᱡᱩᱫᱤ ᱟᱨᱚ ᱠᱚ ᱧᱟᱢᱚᱜ ᱠᱷᱟᱱ ᱱᱟᱜ᱾ ᱟᱨ ᱫᱮᱠᱷᱟᱜ ᱯᱮ ᱱᱟᱣᱟ ᱪᱷᱤᱢᱨᱤᱞᱤᱧ ᱦᱟᱹᱠᱩ᱾ ᱪᱚᱞᱚ ᱴᱟᱴᱟ, ᱵᱟᱭ ᱵᱟᱭ, ᱱᱮᱠᱥᱴ ᱵᱷᱤᱰᱤᱭᱳ ᱨᱮ ᱟᱵᱟᱨ᱾